ᱟᱨ ᱛᱮᱦᱮᱧ ᱫᱚ ᱱᱚᱜᱼᱚᱭ ᱱᱟ ᱯᱮ ᱧᱮᱞ ᱫᱟᱲᱮᱭᱟᱜ ᱠᱟᱱ ᱜᱮᱭᱟ, ᱢᱚᱛᱞᱚᱵ ᱯᱷᱩᱲᱩᱜ ᱨᱮ ᱟᱹᱰᱤ ᱜᱟᱱ ᱡᱤᱞ᱾ ᱛᱚ ᱛᱮᱦᱮᱧ ᱫᱚ ᱢᱚᱴᱚᱱ ᱦᱩᱭ ᱠᱟᱱᱟ ᱱᱟᱦᱟᱜ᱾ ᱛᱚ ᱱᱩᱜᱼᱩ ᱱᱩᱭ ᱢᱮᱨᱚᱢ ᱜᱮ ᱯᱟᱠᱷᱟ ᱯᱟᱠᱷᱤ ᱵᱟᱨᱭᱟ ᱢᱮᱨᱚᱢ ᱛᱮ 20-30 ᱠᱤᱞᱳ ᱡᱤᱞ ᱦᱩᱭ ᱠᱟᱱᱟ ᱱᱟᱦᱟᱜ᱾ ᱚᱱᱟ ᱯᱷᱩᱲᱩᱜ ᱨᱮ ᱢᱤᱢᱤᱫ ᱯᱷᱩᱲᱩᱜ ᱞᱮ ᱞᱩ ᱟᱠᱟᱫᱼᱟ᱾ ᱟᱨ ᱛᱮᱦᱮᱧ ᱫᱚ ᱨᱳᱵᱵᱟᱨ ᱠᱟᱱᱛᱮ ᱯᱩᱨᱟᱹ ᱥᱯᱮᱥᱟᱞ ᱢᱚᱴᱚᱱ ᱦᱩᱭ ᱠᱟᱱᱟ᱾ ᱟᱨ ᱚᱱᱟ ᱤᱫᱤ ᱠᱟᱛᱮ ᱱᱟᱦᱟᱜ ᱡᱚᱛᱚ ᱯᱤᱞᱟ ᱞᱟᱹᱜᱤᱫ ᱢᱟᱱᱮ ᱥᱮᱯᱟᱨᱮᱴ ᱞᱩ ᱦᱩᱭᱩᱜ ᱠᱟᱱᱟ, ᱟᱨ ᱵᱟᱝᱠᱷᱟᱱ ᱫᱚ ᱵᱟᱞᱮ ᱧᱟᱢᱟ ᱥᱮ ᱱᱚᱝᱠᱟ ᱦᱟᱹᱴᱤᱧ ᱠᱷᱟᱱ᱾ ᱚᱱᱟ ᱪᱤᱠᱟᱹ ᱱᱟᱦᱟᱜ ᱱᱤᱛᱚᱜ ᱡᱚᱢ ᱦᱩᱭᱩᱜᱼᱟ ᱛᱟᱵᱚ᱾ ᱟᱨ ᱱᱚᱜᱼᱚᱭ ᱛᱟᱵᱚ ᱱᱟᱦᱟᱜ ᱞᱮ ᱥᱮᱴᱮᱨ ᱮᱱᱟ ᱛᱟᱵᱚ᱾ ᱢᱟᱲᱟᱝ ᱱᱟᱦᱟᱜ ᱤᱧ ᱩᱫᱩᱜ ᱟᱠᱟᱫ ᱯᱮᱭᱟ᱾ ᱟᱫᱚ ᱱᱮᱛᱟᱨ ᱠᱟᱹᱴᱤᱡ ᱵᱮᱥ ᱴᱷᱤᱠ ᱧᱮᱞ ᱯᱮ, ᱫᱤᱱ ᱵᱮᱲᱟ ᱵᱟᱯᱮ ᱧᱮᱞ ᱟᱠᱟᱫ, ᱫᱤᱱ ᱜᱮ ᱱᱟᱦᱟᱜ ᱟᱹᱭᱩᱵ ᱟᱹᱭᱩᱵ ᱠᱮᱢᱨᱟᱭᱮᱫ ᱛᱟᱦᱮᱸᱫ ᱤᱧ᱾ ᱟᱨ ᱱᱤᱛᱚᱜ ᱫᱚ ᱱᱚᱜᱼᱚ ᱱᱚᱝᱠᱟ ᱵᱮᱥ ᱴᱷᱤᱠ ᱧᱮᱞ ᱠᱟᱜ ᱯᱮ ᱛᱟᱵᱚ, ᱚᱱᱛᱮ ᱨᱮ ᱚᱞ ᱠᱚ ᱚᱰᱚᱠᱚᱜᱼᱟ ᱱᱟᱦᱟᱜ, ᱚᱱᱮ ᱚᱱᱠᱟ ᱢᱟᱱᱮ ᱯᱚᱞᱩᱥᱚᱱ᱾ ᱟᱨ ᱱᱚᱜᱼᱚ ᱱᱚᱰᱮ ᱱᱟᱦᱟᱜ ᱞᱮ ᱪᱮᱠᱤᱝ ᱮᱫ ᱠᱚᱣᱟ᱾ ᱟᱨ ᱱᱚᱜᱼᱚ ᱱᱚᱝᱠᱟ ᱯᱩᱨᱟᱹ ᱢᱟᱱᱮ ᱧᱮᱞ ᱯᱮ, ᱱᱚᱛᱮ ᱨᱮᱫᱚ ᱜᱟᱹᱰᱤ ᱠᱚ ᱫᱚᱦᱚ ᱠᱟᱱᱟ, ᱯᱟᱨᱠᱤᱝ ᱟᱠᱟᱱᱟ᱾ ᱟᱨ ᱚᱱᱟ ᱦᱩᱭᱩᱜ ᱠᱟᱱᱟ ᱛᱟᱵᱚᱱ ᱦᱟᱸᱜ ᱡᱟᱦᱟᱸ ᱟᱵᱚ ᱮᱱᱴᱨᱤ ᱢᱟᱨᱟᱝ ᱩᱛᱟᱹᱨ ᱜᱮᱴ᱾ ᱟᱨ ᱱᱚᱛᱮ ᱫᱚ ᱞᱟᱴᱨᱤᱱ ᱵᱟᱛᱷᱨᱩᱢ ᱠᱚ ᱢᱮᱱᱟᱜᱼᱟ, ᱟᱴᱟᱪ ᱟᱠᱟᱱᱟ᱾ ᱟᱨ ᱚᱱᱮ ᱱᱟᱦᱟᱜ ᱚᱲᱟᱜ ᱠᱚ ᱵᱮᱱᱟᱣ ᱪᱟᱹᱞᱩ ᱠᱟᱱᱟ, ᱯᱞᱟᱱᱴ ᱵᱮᱱᱟᱜ ᱠᱟᱱᱟ ᱱᱟᱦᱟᱜ, ᱢᱟᱱᱮ ᱠᱨᱚᱥᱚᱨ, ᱡᱟᱦᱟᱱᱟᱜ ᱰᱟᱭᱨᱮᱠᱴ ᱦᱤᱡᱩᱜᱼᱟ ᱢᱟᱞ ᱱᱚᱰᱮ ᱱᱟᱦᱟᱜ ᱠᱚ ᱮᱢᱟ᱾ ᱱᱚᱣᱟ ᱠᱚᱛᱮ ᱨᱟᱲᱟ ᱨᱩᱲᱩ, ᱨᱟᱲᱟ ᱨᱩᱲᱩ ᱛᱮ ᱜᱩᱸᱰᱟᱹᱜᱼᱟ ᱱᱟᱦᱟᱜ᱾ ᱱᱚᱜᱼᱚ ᱥᱟᱦᱟᱱ ᱠᱚᱞᱮ ᱤᱫᱤᱭᱟ, ᱱᱚᱜᱼᱚ ᱱᱟ ᱠᱚ ᱵᱮᱠᱟᱨ ᱧᱩᱨ ᱟᱠᱟᱱᱟ ᱪᱚ, ᱱᱚᱜᱼᱚ ᱱᱟ ᱥᱟᱦᱟᱱ ᱠᱚᱜᱮ᱾ ᱛᱚ ᱚᱱᱟᱞᱮ ᱤᱫᱤᱭᱟ, ᱚᱱᱟ ᱫᱟᱠᱟ ᱩᱛᱩ ᱨᱮᱦᱚᱸ ᱨᱮ ᱠᱟᱹᱢᱤ ᱨᱮ ᱞᱟᱜᱟᱜᱼᱟ᱾ ᱵᱟᱠᱷᱟᱱ ᱫᱚ ᱱᱚᱰᱮ ᱱᱚᱝᱠᱟ ᱜᱮ ᱵᱮᱠᱟᱨᱚᱜᱼᱟ, ᱱᱚᱰᱮ ᱜᱮ ᱛᱟᱦᱮᱸ ᱛᱮ ᱡᱚᱛᱚ ᱛᱚᱯᱟᱜᱼᱟ ᱚᱛ ᱨᱮ, ᱚᱱᱟ ᱪᱤᱠᱟᱹ ᱵᱮᱠᱟᱨᱚᱜᱼᱟ᱾ ᱚᱱᱟ ᱜᱮ ᱱᱟᱦᱟᱜ ᱢᱮᱱᱮᱫ ᱤᱧ, ᱱᱚᱣᱟ ᱠᱚ ᱢᱟᱱᱮ ᱯᱩᱨᱟᱹ ᱧᱮᱞ ᱴᱷᱤᱠ ᱠᱟᱱᱟ ᱥᱮ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱛᱟᱵᱚ᱾ ᱛᱮᱦᱮᱧ ᱰᱮ ᱢᱟᱱᱮ ᱫᱤᱱ ᱜᱚᱴᱟ ᱪᱮᱫ ᱪᱮᱫ ᱮᱠᱴᱤᱵᱷᱤᱴᱤ ᱦᱩᱭᱩᱜ ᱠᱟᱱᱟ ᱱᱟᱦᱟᱜ᱾ ᱱᱤᱛᱚᱜ ᱫᱚ ᱱᱟᱦᱟᱜ ᱞᱮ ᱪᱟᱞᱟᱜ ᱠᱟᱱᱟ, ᱢᱟᱱᱮ ᱦᱚᱞᱟ ᱟᱹᱭᱩᱵ ᱮᱱᱛᱮ, ᱧᱩᱛ ᱮᱱᱛᱮ, ᱢᱟᱱᱮ ᱵᱟᱞᱮ ᱟᱹᱜᱩ ᱞᱮᱜᱼᱟ ᱥᱟᱦᱟᱱ᱾ ᱟᱨ ᱱᱤᱛᱚᱜ ᱫᱚ ᱱᱟᱦᱟᱜ ᱞᱮ ᱪᱟᱞᱟᱜ ᱠᱟᱱᱟ ᱥᱩᱵᱷᱮ ᱥᱩᱵᱷᱮ᱾ ᱥᱟᱦᱟᱱ ᱞᱮ ᱟᱹᱜᱩᱭ ᱠᱷᱟᱱ ᱛᱚᱵᱮ ᱡᱮ ᱜᱤᱨᱟᱹ ᱛᱟᱞᱮ ᱨᱮ ᱦᱩᱭᱩᱜᱼᱟ ᱥᱯᱮᱥᱟᱞ ᱢᱚᱴᱚᱱ᱾ ᱟᱨ ᱛᱮᱦᱮᱧ ᱫᱚ ᱦᱩᱭᱩᱜ ᱠᱟᱱᱟ ᱥᱯᱮᱥᱟᱞ ᱥᱚᱱᱰᱮ᱾ ᱟᱨ ᱱᱤᱛᱚᱜ ᱫᱚ ᱡᱮᱦᱮᱛᱩ ᱢᱟᱭᱤᱱᱥ ᱵᱷᱤᱛᱤᱨ ᱛᱮ ᱪᱟᱞᱟᱜ ᱟᱞᱮ, ᱱᱚᱣᱟ ᱥᱮᱯᱴᱤ ᱡᱩᱛᱟ, ᱦᱮᱞᱢᱮᱴ, ᱱᱤᱭᱟᱹ ᱠᱚᱫᱚ ᱦᱚᱨᱚᱜ ᱱᱤᱦᱟᱹᱛᱤ ᱫᱚᱨᱠᱟᱨ, ᱵᱟᱠᱷᱟᱱ ᱫᱚ ᱵᱟᱝ ᱠᱚ ᱵᱚᱞᱚ ᱦᱚᱪᱚᱜᱼᱟ᱾ ᱟᱞᱮ ᱦᱚᱸ ᱥᱤᱠᱩᱨᱤᱴᱤ ᱠᱟᱱᱟᱞᱮ, ᱠᱤᱱᱛᱩ ᱟᱞᱮ ᱵᱚᱭᱦᱟ ᱠᱚᱜᱮ ᱠᱚ ᱮᱥᱮᱫ ᱞᱮᱭᱟ᱾ ନାସ୍ତା ନାଇଁ ଦେଲେ? ହଁ, ଆମେ ଝଗଡ଼ା ନାଇଁ କରି ଆଣିଛି। କି ଆଣିଛେ? ବିଲାତି ଲଙ୍କା। ଆଉ କି ଖାଇବେ? ମୁଢ଼ି। ଯେ ଆମକେ ଟିକେ ରଖିଦେଇଥିବ ହେଲା। ତୁ ଯିବୁ ନା ନାଇଁ? ଯିବୁ ନା ନାଇଁ? ହଁ, ଯାଉଛି। କେତେ ଜଣ ଯିବ? ହଉ, ଆମର ପାଇଁ ରଖିଦେଇଥିବୁ ମୁଢ଼ି ହେଲା। ᱚᱱᱟ ᱜᱟᱹᱰᱤ ᱱᱚᱰᱮ ᱞᱮ ᱫᱮᱡᱚᱜᱼᱟ᱾ ᱟᱨ ᱱᱚᱜᱼᱚᱭ ᱱᱟᱦᱟᱜ ᱛᱟᱞᱮ ᱜᱟᱹᱰᱤ ᱵᱟᱨᱮ ᱛᱤᱸᱜᱩ ᱠᱟᱱᱟ, ᱱᱚᱣᱟ ᱛᱮᱜᱮ ᱱᱟᱦᱟᱜ ᱞᱮ ᱪᱟᱞᱟᱜᱼᱟ᱾ ᱱᱚᱜᱼᱚᱭ ᱢᱤᱫᱴᱤᱡ, ᱱᱚᱛᱮ ᱨᱮ ᱢᱤᱫᱴᱤᱡ, ᱵᱟᱨᱭᱟ ᱜᱟᱹᱰᱤ ᱡᱟᱦᱟᱸ ᱛᱤᱱᱟᱹᱜ ᱞᱮ ᱥᱟᱵᱟ, 714 ᱡᱚᱱ ᱦᱟᱸᱜ ᱞᱮ ᱪᱟᱞᱟᱜᱼᱟ᱾ ᱱᱚᱣᱟ ᱫᱚ ᱦᱩᱭᱩᱜ ᱠᱟᱱᱟ ᱜᱨᱟᱵᱷᱤᱴᱤ ᱠᱟᱴᱟ ᱪᱚᱨᱵᱤ ᱵᱩᱡᱷᱟᱹ᱾ ᱥᱟᱫᱟ ᱨᱮᱫᱚ ᱪᱮᱫ ᱠᱚᱨᱟᱜ ᱠᱟᱱᱟ? ᱥᱟᱫᱟ ᱫᱚ ᱪᱮᱫ ᱠᱚᱨᱟᱜ ᱠᱟᱱᱟ ᱥᱟᱫᱟ? ᱥᱟᱫᱟ ᱯᱚᱱᱤᱨ᱾ ᱟᱪᱪᱷᱟ, ᱟᱪᱪᱷᱟ, ᱟᱪᱪᱷᱟ᱾ ᱟᱨ ᱜᱚᱢᱠᱮ ᱯᱩᱨᱟᱹ ᱪᱮᱫ ᱞᱮᱠᱟ ᱵᱤᱱ ᱨᱳᱥᱮ ᱟᱠᱟᱫᱼᱟ? ᱨᱳᱥᱮ ᱫᱚ ᱴᱷᱤᱠ ᱜᱮᱭᱟ, ᱨᱟᱥᱮ ᱠᱚ ᱫᱮᱠᱷᱟᱣ ᱟᱠᱚ ᱵᱤᱱ᱾ ᱨᱟᱥᱮ ᱯᱩᱨᱟᱹ ᱢᱟᱱᱮ ᱱᱟᱞᱤᱭᱟ ᱱᱟᱞᱤᱭᱟ᱾ ᱢᱳᱵᱟᱭᱤᱞ ᱟᱞᱚ ᱧᱩᱨᱩᱜᱼᱟ ᱵᱟᱠᱷᱟᱱ ᱢᱮᱥᱟᱜᱼᱟ᱾ ᱯᱩᱨᱟᱹ ᱨᱟᱥᱮ᱾ ᱢᱚᱴᱚᱱ᱾ ପୁରା ମଟନ ଚାଲୁ ପୁରା ସ୍ପେଶାଲ। ଏପଟେ କି ଚାଲିଛି ମଉସା? କ'ଣ ହଉଛି ଏପଟେ? ଏଇଟା ଖଟା, ଖଟା। ଆଚ୍ଛା। ᱟᱨ ᱱᱚᱣᱟ ᱫᱚ ᱱᱟᱦᱟᱜ ᱛᱟᱵᱚ ᱯᱚᱱᱤᱨ ᱚᱞᱨᱮᱰᱤ ᱠᱚᱢᱯᱞᱤᱴᱮᱰ, ᱢᱟᱱᱮ ᱦᱩᱭ ᱥᱟᱹᱛ ᱟᱠᱟᱱ ᱜᱮᱭᱟ᱾ ᱟᱨ ᱛᱮᱦᱮᱧ ᱫᱚ ᱥᱚᱱᱰᱮ ᱨᱮ ᱥᱯᱮᱥᱟᱞ ᱦᱩᱭᱩᱜ ᱠᱟᱱᱟ ᱛᱟᱵᱚ ᱱᱚᱜᱼᱚ ᱱᱚᱝᱠᱟ᱾ ᱟᱨ ᱠᱟᱹᱴᱤᱡ ᱱᱚᱜᱼᱚ ᱱᱟ ᱦᱮᱰᱮᱡ ᱮᱱ ᱜᱮᱭᱟ, ᱴᱟᱭᱤᱢ 12ᱴᱟ ᱥᱩᱫᱷᱟᱹ ᱱᱟᱜ ᱤᱥᱤᱱ ᱫᱚᱨᱠᱟᱨ᱾ ᱫᱟᱠᱟ ᱡᱚᱢ ᱠᱟᱛᱮ ᱱᱟᱜ ᱠᱟᱹᱢᱤ ᱠᱚ ᱪᱟᱞᱟᱜ ᱟᱠᱚ ᱠᱚᱲᱟ ᱠᱚ᱾ ᱴᱷᱤᱠ ᱜᱮᱭᱟ, ᱴᱷᱤᱠ ᱜᱮᱭᱟ᱾ ᱛᱟᱵᱚ ᱢᱟᱱᱮ ᱩᱱᱟᱹᱜ ᱜᱟᱱ ᱢᱟᱱᱮ ᱯᱟᱠᱷᱟᱯᱟᱠᱷᱤ 2 ᱢᱟᱥ ᱫᱚ ᱱᱟᱦᱟᱜ ᱞᱮ ᱪᱚᱲᱟᱜᱼᱟ᱾ ᱟᱨ ᱡᱟ ᱟᱨᱚ ᱢᱤᱫ ᱵᱟᱨ ᱴᱟᱠᱟ ᱛᱟᱞᱮ ᱯᱩᱭᱥᱟᱹ ᱥᱮᱵᱷᱤᱝᱚᱜᱼᱟ, ᱱᱤᱱᱟᱹᱜ ᱜᱟᱱ ᱠᱟᱴᱷᱚ ᱞᱮ ᱟᱹᱜᱩ ᱠᱮᱜᱼᱟ᱾ ᱛᱚ ᱚᱱᱟ ᱦᱟᱭᱵᱟ ᱛᱮ ᱢᱤᱫ ᱦᱟᱭᱵᱟ ᱞᱮ ᱟᱹᱜᱩ ᱠᱮᱜᱼᱟ, ᱢᱟᱱᱮ ᱚᱱᱟ ᱦᱟᱭᱵᱟ ᱜᱟᱹᱰᱤ ᱛᱮ, ᱴᱚᱞᱚᱨ ᱜᱟᱹᱰᱤ ᱛᱮ ᱢᱤᱫ ᱴᱚᱞᱚᱨ ᱦᱩᱭᱩᱜᱼᱟ, ᱩᱱᱟᱹᱜ ᱜᱟᱱ ᱥᱟᱦᱟᱱ ᱢᱮᱱᱟᱜᱼᱟ᱾ ᱡᱚᱛᱚ ᱢᱟᱱᱮ ᱦᱟᱱᱛᱮ ᱱᱟᱛᱮ ᱧᱩᱨ ᱟᱠᱟᱱᱟ ᱥᱮ ᱥᱟᱭᱤᱰ ᱠᱚᱨᱮ᱾ ᱟᱫᱚ ᱱᱚᱜᱼᱚᱭ ᱱᱟᱦᱟᱜ ᱟᱹᱜᱩ ᱠᱮᱜᱼᱟ ᱞᱮ ᱱᱤᱱᱟᱹᱜ, ᱟᱫᱚ ᱱᱚᱣᱟ ᱱᱟᱦᱟᱜ ᱱᱤᱛᱚᱜ ᱴᱷᱮᱠᱟᱣ ᱦᱩᱭᱩᱜᱼᱟ᱾ ᱟᱨ ᱪᱮᱫ ᱤᱧ ᱢᱮᱱᱟ, ᱢᱟᱱᱮ ᱥᱟᱦᱟᱱ ᱛᱮᱜᱮ ᱨᱳᱥᱳᱭ ᱦᱩᱭᱩᱜ ᱠᱟᱱᱟ᱾ ᱦᱩᱭᱩᱜ ᱠᱟᱱᱟ 4ᱴᱟ 5, ᱟᱨ ᱱᱤᱛᱚᱜ ᱱᱟᱦᱟᱜ ᱡᱤᱵᱚᱱ ᱵᱟᱹᱵᱩ ᱥᱟᱞᱟᱜ ᱞᱤᱧ ᱪᱟᱞᱟᱜ ᱠᱟᱱᱟ᱾ ᱟᱨ ᱱᱩᱭ ᱫᱚ ᱦᱩᱭᱩᱜ ᱠᱟᱱᱟ, ᱟᱯᱮ ᱚᱲᱟᱜ ᱫᱚ ᱚᱠᱟ ᱥᱮᱫ ᱨᱮ? ᱛᱩᱢᱟᱨ ᱵᱞᱚᱠ, ᱡᱤᱞᱟ ᱴᱷᱮᱠᱚ ᱟᱲᱮ? ᱴᱷᱮᱠᱚ? ᱠᱟᱨ? ତୁମର? ମୋ ନାଁଟା? ନାଇଁ, ଜିଲ୍ଲାଟା? ମୋର ଗଞ୍ଜାମ ଜିଲ୍ଲା। ହଁ, ପୁରା ଚିକନା ପିଲାଟା, ଆଉ ଗଞ୍ଜାମ ପିଲା ସହିତ ଆମେ ଯାଉଛୁ। ଆଉ ଏ ବହୁତ ଖତରା କ୍ରିକେଟ ଖେଳେ ନା, ଖାଲି ଛଅ ଗାନି ମାରେ। ଆଉ ଦିନେ ଦିନେ ଯେ ଜିରୋରେ ବି ଆଉଟ୍ ହେଇଯାଏ ଆଉ। ତ let's go. ᱱᱚᱰᱮ ᱡᱚᱢᱟᱜ ᱤᱫᱤ ᱞᱤᱧ ᱦᱮᱡ ᱟᱠᱟᱱᱟ᱾ ᱟᱨ ᱛᱟᱵᱚ ᱱᱚᱜᱼᱚ ᱱᱚᱝᱠᱟ ᱛᱮᱦᱮᱧᱟᱜ ᱫᱤᱱᱚᱢᱟᱱᱟ ᱛᱟᱞᱟ᱾ ᱟᱨ ᱚᱱᱟ ᱢᱮᱨᱚᱢ ᱡᱤᱞ ᱠᱟᱹᱴᱤᱡ ᱞᱤᱧ ᱫᱚᱦᱚ ᱞᱮᱫ, ᱢᱟᱱᱮ ᱢᱮᱨᱚᱢ ᱡᱤᱞ ᱠᱚ ᱢᱮᱱᱟᱜ ᱛᱮ ᱚᱱᱟ ᱠᱟᱹᱴᱤᱡ ᱚᱱᱟ ᱯᱤᱴᱷᱟᱹ ᱞᱮᱠᱟᱱᱟᱜ ᱞᱤᱧ ᱤᱫᱤᱭᱟ ᱱᱟᱦᱟᱜ᱾ ᱚᱱᱟ ᱪᱮᱫ ᱠᱚ ᱢᱮᱱᱟ, ᱱᱟᱱ᱾ ᱛᱚ ᱱᱩᱭ ᱛᱟᱹᱞᱤᱧ ᱢᱟᱹᱞᱤᱠ, ᱛᱚ ᱟᱹᱜᱩ ᱟᱠᱟᱫᱤᱧ ᱤᱧ ᱫᱚ ᱰᱨᱟᱭᱵᱷᱟᱨ ᱦᱤᱥᱟᱹᱵ ᱛᱮ ᱱᱟᱦᱟᱜ᱾ ᱚᱱᱟ ᱠᱚᱜᱮ ᱡᱚᱢ ᱦᱩᱭᱩᱜᱼᱟ᱾ ᱛᱟᱵᱚ ᱛᱮᱦᱮᱧᱟᱜ ᱵᱷᱤᱰᱤᱭᱳ ᱫᱚ ᱱᱚᱜᱼᱚ ᱱᱚᱝᱠᱟ ᱜᱮ᱾ ᱢᱟ ᱛᱚᱵᱮ ᱜᱩᱰ ᱱᱟᱭᱤᱴ, ᱥᱟᱱᱟᱢ ᱠᱚᱜᱮ ᱡᱚᱦᱟᱨ ᱜᱮ᱾